ᱚᱸᱰᱮ ᱵᱤᱪᱟᱹᱨ ᱦᱩᱭᱩᱜᱼᱟ, ᱚᱸᱰᱮ ᱵᱤᱪᱟᱹᱨ ᱠᱟᱛᱮ ᱥᱟᱯᱷᱟ ᱠᱟᱛᱮ ᱛᱚᱵᱮ ᱯᱮ ᱪᱟᱞᱟᱜᱼᱟ᱾ ᱦᱮᱸ᱾ ᱥᱟᱨᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱱᱚᱰᱮ ᱟᱯᱮ ᱥᱚᱫᱚᱨ ᱨᱮᱯᱮ ᱥᱟᱢᱟᱝ ᱮᱫᱟ, ᱦᱮᱸ? ᱱᱚᱜᱼᱚᱭ ᱛᱚᱨᱟ ᱥᱩᱫᱷᱟᱝᱥᱩ ᱥᱚᱨᱮᱱ ᱞᱮ ᱥᱟᱵ ᱟᱠᱟᱫᱮᱭᱟ, ᱢᱟᱹᱡᱷᱤ ᱵᱚᱫᱚᱞ ᱱᱚᱰᱮ ᱦᱮᱡ ᱟᱠᱟᱱᱟᱭ᱾ ᱱᱚᱜᱼᱚᱭ ᱱᱚᱰᱮ ᱩᱨᱩᱢᱮ ᱠᱟᱱᱟ ᱯᱮ ᱥᱮ ᱥᱩᱫᱷᱟᱝᱥᱩ ᱥᱚᱨᱮᱱ? ᱪᱚᱞᱚ ᱠᱚᱢᱤᱴᱤ ᱨᱮ ᱤᱫᱤ ᱯᱮ, ᱪᱚ᱾ ᱠᱚᱢᱤᱴᱤ ᱨᱮ ᱤᱫᱤ ᱯᱮ, ᱪᱚ᱾ ᱠᱚᱢᱤᱴᱤ ᱨᱮ ᱚᱸᱰᱮ ᱤᱫᱤ ᱯᱮ, ᱛᱚᱞᱮ ᱫᱟᱵᱚᱱ᱾ ᱢᱟᱹᱡᱷᱤ ᱚᱠᱟᱨᱮ ᱵᱚᱫᱚᱞ ᱦᱮᱡ ᱠᱟᱱᱟ, ᱧᱮᱞᱮᱭᱟ ᱵᱚᱱ ᱛᱮᱦᱮᱧ ᱫᱚ᱾ ᱢᱟᱹᱡᱷᱤ ᱵᱚᱫᱚᱞ ᱦᱮᱡ ᱠᱟᱱᱟᱭ᱾ ᱪᱚ᱾ ᱪᱚ, ᱥᱟᱵᱮ, ᱥᱟᱵ ᱤᱫᱤ ᱯᱮ, ᱥᱟᱵᱮ ᱯᱮ, ᱪᱚᱞᱚ᱾ ᱩᱱᱤ ᱫᱚᱢᱮ ᱥᱳᱥᱟᱞ ᱢᱤᱰᱤᱭᱟ ᱦᱩᱠᱟᱹᱭᱟᱭ᱾ ᱥᱳᱥᱟᱞ ᱢᱤᱰᱤᱭᱟ ᱫᱚᱢᱮ ᱦᱩᱠᱟᱹᱭᱟᱭ᱾ ᱪᱚᱞᱚ, ᱥᱟᱵᱮ ᱛᱟᱵᱚᱱ ᱯᱮ, ᱪᱚ᱾ ᱟᱨ, ᱮ ᱵᱮᱴᱟ, ᱦᱤᱡᱩᱜ ᱢᱮ᱾ ᱢᱟᱹᱡᱷᱤ ᱵᱚᱫᱚᱞ ᱠᱚ, ᱥᱟᱹᱨᱤ ᱫᱷᱚᱨᱚᱢ ᱢᱟᱹᱡᱷᱤ ᱵᱚᱫᱚᱞ ᱠᱚ ᱦᱮᱡ ᱠᱟᱱᱟ ᱠᱚ᱾ ᱚᱱᱟ ᱫᱚ ᱱᱩᱠᱩ ᱚᱵᱷᱤᱱᱚᱭ᱾ ᱥᱳᱥᱟᱞ ᱢᱤᱰᱤᱭᱟ ᱱᱩᱭ ᱜᱮ ᱫᱚᱢᱮ ᱵᱷᱳᱜᱟᱭ᱾ ᱯᱷᱳᱱ ᱟᱭᱟᱞᱮ, ᱩᱞᱴᱟᱹ ᱯᱟᱞᱴᱟ ᱫᱚᱢᱮ ᱨᱚᱲᱟᱭ᱾ ᱪᱚ, ᱤᱫᱤᱢ ᱥᱟᱵᱮ᱾ ᱱᱩᱭ ᱜᱮ ᱱᱚᱰᱮ ᱵᱚᱦᱚᱜ ᱠᱟᱱ ᱛᱟᱠᱚᱣᱟ ᱚᱸᱰᱮ᱾ ᱟᱨᱚ ᱢᱮᱱᱟᱜ ᱠᱚᱣᱟ, ᱡᱚᱛᱚ ᱵᱚ ᱥᱟᱵ ᱡᱟᱣᱨᱟ ᱠᱚᱣᱟ ᱡᱚᱛᱚ᱾ ᱵᱟᱝ, ᱯᱷᱳᱱ ᱵᱟᱭ ᱥᱟᱵᱮᱜᱼᱟ ᱚᱠᱚᱭ ᱜᱮ᱾ ᱵᱟᱝ, ᱵᱟᱝ, ᱟᱵᱚᱣᱟᱜ ᱯᱷᱳᱱ ᱵᱟᱭ ᱥᱟᱵᱮᱜᱼᱟ᱾ ᱪᱟᱵᱟᱜ ᱠᱟᱱᱟ ᱛᱚ, ᱥᱚᱱᱢᱟᱱ ᱟᱵᱚᱣᱟᱜ ᱫᱚ᱾ ᱮ ᱜᱚᱢᱠᱮ, ᱱᱩᱜᱼᱩᱭ ᱥᱳᱥᱟᱞ ᱢᱤᱰᱤᱭᱟ ᱫᱚᱢᱮ ᱵᱷᱳᱜᱟᱭ, ᱥᱩᱫᱷᱟᱝᱥᱩ ᱥᱚᱨᱮᱱ᱾ ᱦᱮᱸ, ᱱᱩᱜᱼᱩᱭ ᱠᱟᱱᱟᱭ ᱱᱩᱭ ᱟᱥᱚᱞ ᱥᱳᱥᱟᱞ ᱢᱤᱰᱤᱭᱟ ᱨᱮ ᱫᱚᱢᱮ ᱵᱷᱳᱜᱟ ᱱᱩᱜᱼᱩᱭ᱾ ᱫᱩᱲᱩᱵ ᱯᱮ ᱫᱮᱱ᱾ ᱳᱭ ᱥᱩᱫᱷᱟᱝᱥᱩ ᱥᱚᱨᱮᱱ ᱞᱮ ᱥᱟᱵ ᱟᱠᱟᱫᱮᱭᱟ ᱛᱮᱦᱮᱧ᱾ ᱢᱟᱹᱡᱷᱤ ᱵᱚᱫᱚᱞ ᱦᱮᱡ ᱠᱟᱱᱟ ᱥᱟᱹᱨᱤ ᱫᱷᱚᱨᱚᱢ ᱨᱮ ᱱᱚᱰᱮ᱾ ᱛᱮᱦᱮᱧ ᱫᱚᱞᱮ ᱵᱟᱲᱟᱭ ᱦᱚᱪᱚᱭᱮ ᱠᱟᱱᱟ ᱱᱟᱦᱟᱜ ᱢᱟᱹᱡᱷᱤ ᱵᱚᱫᱚᱞ᱾ ᱮᱠᱫᱚᱢ ᱜᱮ ᱟᱞᱚᱢ ᱟᱹᱜᱩᱭᱟ, ᱞᱟᱹᱭᱟᱢ ᱠᱟᱱᱟ, ᱟᱞᱚᱢ ᱟᱹᱜᱩᱭᱟ᱾ ᱟᱞᱚᱯᱮ ᱟᱹᱜᱩᱭᱟ, ᱡᱩᱫᱤ ᱱᱟᱯᱟᱭ ᱱᱟᱯᱟᱭ ᱯᱮ ᱮᱢᱚᱜ ᱠᱷᱟᱱ ᱮᱢᱚᱜ ᱯᱮ, ᱟᱨ ᱵᱟᱝᱠᱷᱟᱱ ᱫᱚ ᱠᱤᱱᱛᱩ ᱟᱹᱰᱤ ᱱᱟᱯᱟᱭ ᱵᱟᱹᱲᱤᱡ ᱦᱩᱭᱩᱜᱼᱟ᱾ ᱱᱚᱰᱮ ᱫᱚ ᱢᱟᱹᱡᱷᱤ ᱫᱚ ᱪᱮᱫ ᱠᱚ ᱫᱳᱥ ᱠᱟᱜ ᱛᱟᱭᱟ ᱟᱞᱮ ᱨᱮᱱ? ᱦᱮᱸ? ᱱᱚᱰᱮ ᱮᱢᱚᱜ ᱯᱮ ᱫᱮᱱ᱾ ᱦᱮᱸ? ᱦᱮᱸ, ᱦᱮᱸ, ᱢᱮᱱᱟᱜ ᱫᱮᱱ᱾ ᱮᱢᱚᱜ ᱢᱮ᱾ ᱮᱢᱚᱜ ᱢᱮ ᱫᱮᱱ᱾ ᱦᱮᱸ? ᱱᱚᱰᱮ ᱢᱟᱹᱡᱷᱤ ᱵᱚᱫᱚᱞ ᱯᱮ ᱦᱮᱡ ᱠᱟᱱᱟ ᱵᱟᱝ? ᱦᱮᱸ? ᱢᱟᱹᱡᱷᱤ ᱵᱚᱫᱚᱞ ᱯᱮ ᱦᱮᱡ ᱠᱟᱱᱟ ᱵᱟᱝ? ᱦᱮᱸ? ᱚᱠᱚᱭ ᱢᱟᱹᱡᱷᱤ ᱵᱚᱫᱚᱞ ᱢᱮᱱ ᱠᱟᱜ ᱯᱮᱭᱟ, ᱦᱮᱸ? ᱞᱟᱹᱭ ᱯᱮ, ᱞᱟᱹᱭ ᱯᱮ᱾ ᱪᱮᱫ ᱠᱚ ᱫᱳᱥ ᱠᱟᱜ ᱛᱟᱞᱮᱭᱟ ᱢᱟᱹᱡᱷᱤ? ᱦᱮᱸ? ᱟᱯᱮ ᱠᱩᱲᱤ ᱦᱚᱯᱚᱱ ᱯᱮ ᱢᱟᱹᱡᱷᱤ ᱞᱟᱹᱜᱤᱫ ᱵᱟᱝ, ᱦᱮᱸ? ᱫᱟᱭᱟ ᱠᱟᱛᱮᱧ ᱢᱮᱛᱟᱢ ᱠᱟᱱᱟ, ᱮᱢᱚᱜ ᱢᱮ᱾ ᱮᱠᱫᱚᱢ ᱥᱟᱱᱛᱟᱲ, ᱥᱟᱱᱛᱟᱲ ᱞᱮᱠᱟ ᱛᱟᱦᱮᱸ᱾ ᱤᱢᱟᱹᱧ ᱢᱮ ᱫᱮᱱ᱾ ᱠᱳᱱᱳ ᱱᱚᱰᱮ ᱥᱮᱸᱜᱮᱞ ᱯᱷᱮᱸᱜᱮᱞ ᱵᱟᱝ ᱠᱟᱱᱟ᱾ ᱢᱟᱹᱡᱷᱤ, ᱯᱷᱩᱞᱩᱠ ᱠᱚ ᱛᱩᱦᱮᱞᱮ ᱠᱚ ᱤᱧ ᱴᱷᱮᱱ ᱫᱚ ᱢᱟᱹᱡᱷᱤ ᱴᱷᱮᱱ ᱫᱚ ᱮᱢᱟ ᱵᱟᱠᱷᱟᱱ᱾ ᱠᱮᱢᱮᱨᱟ ᱵᱚᱱᱫᱤ ᱫᱚᱦᱚ ᱠᱟᱭ ᱯᱮ᱾ ᱠᱮᱢᱮᱨᱟ ᱵᱚᱱᱫᱤ ᱱᱚᱜᱼᱚᱭ ᱛᱤᱧ ᱨᱟᱠᱟᱵ ᱟᱠᱟᱫᱮᱭᱟ ᱱᱟ, ᱥᱳᱥᱟᱞ ᱢᱤᱰᱤᱭᱟ ᱟᱲᱟᱜᱮᱫ ᱠᱟᱱ ᱜᱮᱭᱟ ᱱᱟ᱾ ᱡᱩᱫᱤ ᱯᱤᱞᱟᱹᱣᱟ ᱧᱮᱞᱮ ᱯᱮ, ᱵᱟᱹᱠᱤ ᱪᱚᱞᱚ ᱵᱟᱨ ᱯᱮ ᱢᱤᱫ ᱦᱚᱲ ᱫᱚ ᱦᱚᱨᱚ ᱠᱟᱭ ᱯᱮ᱾ ᱡᱩᱫᱤ ᱯᱤᱞᱟᱹᱣᱟ ᱡᱟᱦᱟᱸ ᱛᱤᱨᱮ᱾ ᱪᱚᱴ᱾ ᱪᱚ, ᱥᱟᱵ᱾ ᱟᱯᱮ ᱥᱩᱫᱷᱟᱝᱥᱩ ᱞᱮ ᱥᱟᱵ ᱟᱠᱟᱫᱮᱭᱟ, ᱟᱞᱚᱢ ᱪᱤᱱᱛᱟᱹᱭᱟ᱾ ᱵᱩᱡᱽ ᱠᱮᱫᱟᱢ, ᱥᱩᱫᱷᱟᱝᱥᱩ ᱞᱮ ᱥᱟᱵ ᱟᱠᱟᱫᱮᱭᱟ, ᱫᱚᱢᱮ ᱥᱳᱥᱟᱞ ᱢᱤᱰᱤᱭᱟ ᱯᱷᱳᱠᱟᱭ ᱵᱟᱝ? ᱟᱨ ᱚᱠᱚᱭ ᱯᱷᱳᱱᱟᱭ ᱠᱟᱱᱟ, ᱩᱱᱤ ᱞᱮ ᱥᱟᱵ ᱴᱷᱤᱠ ᱠᱟᱫᱮᱭᱟ ᱩᱱᱤ ᱫᱚ᱾ ᱮ, ᱵᱤᱴᱤ ᱠᱟᱱ ᱜᱮᱭᱟ, ᱵᱤᱴᱤ? ᱦᱮᱸ? ᱤᱧ ᱨᱮ ᱵᱤᱴᱤ ᱠᱟᱱ ᱜᱮᱭᱟ᱾ ᱚᱠᱚᱭ? ᱤᱧ ᱨᱮ ᱵᱤᱴᱤ᱾ ᱚᱠᱟ ᱥᱮᱫ ᱦᱮᱱᱟᱭᱟ? ᱩᱱᱤ ᱫᱚ, ᱮ ᱵᱤᱴᱤ, ᱟᱢ ᱫᱚ ᱦᱟᱸᱰᱮ ᱫᱩᱲᱩᱵ ᱢᱮᱥᱮ, ᱟᱢ ᱦᱟᱸᱰᱮ ᱦᱤᱡᱩᱜ ᱠᱟᱱᱟ ᱢᱮᱥᱮ᱾ ᱟᱢ ᱫᱚ ᱟᱫ ᱜᱚᱫᱚᱜ ᱱᱟ, ᱟᱞᱮ ᱞᱮ ᱠᱟᱹᱴᱤᱡ ᱡᱷᱟᱢᱮᱞᱟ ᱟᱞᱮ ᱟᱢ ᱫᱚ᱾ ᱦᱟᱱᱮ, ᱦᱟᱱᱮ, ᱞᱟᱦᱟ ᱥᱮᱫ, ᱞᱟᱦᱟ ᱥᱮᱫ᱾ ᱪᱚ, ᱞᱟᱦᱟ ᱥᱮᱫ, ᱞᱟᱦᱟ ᱥᱮᱫ, ᱞᱟᱦᱟ ᱥᱮᱫ᱾ ᱮ, ᱱᱩᱭ ᱫᱚ ᱵᱤᱨᱵᱚᱞ ᱦᱟᱸᱥᱫᱟ ᱠᱟᱱᱟᱭ ᱛᱚᱭᱟ᱾ ᱮ, ᱵᱤᱨᱵᱚᱞ, ᱵᱤᱨᱵᱚᱞ ᱦᱟᱲᱟᱢ ᱭᱟ ᱱᱩᱭ ᱫᱚ᱾ ᱦᱮᱸ? ᱥᱟᱱᱟᱞ ᱦᱟᱲᱟᱢ ᱨᱮ᱾ ᱮᱭ, ᱦᱮᱸ? ᱴᱷᱤᱠ ᱜᱮᱭᱟ, ᱵᱟᱹᱭ ᱵᱟᱹᱭ ᱛᱮᱫᱚ ᱵᱟᱝᱟ᱾ ᱵᱟᱝ᱾ ᱮᱭ, ᱟᱲᱟᱝ ᱢᱮ᱾ ᱦᱮᱸ, ᱥᱮᱭ ᱠᱟᱱᱟ, ᱢᱚᱦᱟᱫᱮᱵ ᱢᱟᱱᱰᱤ ᱴᱨᱟᱠ ᱰᱨᱟᱭᱵᱷᱟᱨ ᱥᱟᱱᱛᱟᱲ ᱟᱲᱤᱭᱟᱹ᱾ ᱛᱮᱦᱮᱧ ᱫᱚ ᱴᱷᱩᱠᱟᱹᱣ ᱟᱯᱮᱭᱟ ᱛᱮᱦᱮᱧ ᱫᱚ ᱦᱟᱸᱜ, ᱟᱯᱮ ᱫᱚ ᱦᱟᱸᱜ᱾ ᱦᱮᱸ᱾ ᱚᱠᱟᱭ ᱱᱟ ᱠᱚ? ᱦᱮᱸ? ᱦᱮᱸ? ᱮᱭ, ᱨᱮ ᱠᱚ ᱛᱟᱵᱚᱱ ᱢᱮ᱾ ᱦᱮᱸ? ᱫᱮ, ᱱᱚᱣᱟ ᱠᱚᱫᱚ ᱮᱢᱚᱜ ᱯᱮ ᱫᱮ᱾ ᱮᱢᱚᱜ ᱯᱮ ᱱᱚᱣᱟ ᱠᱚᱫᱚ᱾ ᱮ, ᱟᱵᱟᱨ ᱠᱚᱲᱟ ᱠᱚ ᱡᱚᱛᱚ ᱦᱚᱦᱚ ᱠᱚᱯᱮᱭᱟ᱾ ᱮ, ᱫᱮᱵᱤᱞᱟᱞ, ᱡᱚᱛᱚ ᱦᱚᱦᱚ ᱠᱚᱯᱮ ᱫᱮ᱾ ᱚᱠᱟᱨᱮ ᱢᱮᱱᱟᱜ ᱠᱚᱣᱟ ᱛᱮᱦᱮᱧ ᱫᱚ? ᱩᱱᱤᱭᱟ ᱵᱤᱨᱵᱚᱞ᱾ ᱩᱱᱠᱩ ᱢᱟᱛᱟᱞ ᱠᱚ ᱨᱮᱡ ᱠᱟᱱᱟ, ᱢᱟᱛᱟᱞ, ᱢᱟᱛᱟᱞ᱾ ᱱᱚᱰᱮ ᱫᱚ ᱢᱟᱹᱡᱷᱤ ᱪᱮᱫ ᱠᱚ ᱫᱳᱥ ᱠᱟᱜ ᱛᱟᱞᱮᱭᱟ ᱟᱞᱮ ᱨᱮᱱ? ᱢᱟᱹᱡᱷᱤ ᱪᱮᱫ ᱠᱚ ᱫᱳᱥ ᱠᱟᱜ ᱛᱟᱞᱮᱭᱟ? ᱟᱯᱮ ᱡᱮ ᱢᱟᱹᱡᱷᱤ ᱵᱚᱫᱚᱞ ᱯᱮ ᱯᱨᱚᱪᱟᱨᱮᱫ ᱫᱚ, ᱢᱟᱹᱡᱷᱤ ᱪᱮᱫ ᱠᱚ ᱫᱳᱥ ᱠᱟᱜ ᱛᱟᱞᱮᱭᱟ? ᱟᱯᱮ ᱥᱮᱸᱜᱮᱞ ᱢᱟᱹᱡᱷᱤ ᱵᱚᱫᱚᱞ ᱠᱚᱯᱮ ᱥᱮ, ᱟᱞᱮᱭᱟᱜ ᱠᱳᱱᱳ ᱟᱯᱚᱛᱛᱤ ᱵᱟᱹᱱᱩᱜ ᱛᱟᱞᱮᱭᱟ᱾ ᱢᱮᱱᱠᱷᱟᱱ ᱱᱚᱰᱮ ᱫᱚ ᱟᱞᱮ ᱫᱚ ᱢᱟᱹᱡᱷᱤ ᱫᱚ ᱱᱚᱰᱮ ᱫᱚ ᱵᱟᱞᱮ ᱵᱚᱫᱚᱞ ᱦᱚᱪᱚ ᱯᱮᱭᱟ ᱟᱯᱮ ᱫᱚ ᱱᱚᱰᱮ᱾ ᱦᱮᱸ? ᱟᱯᱮ ᱱᱚᱰᱮ ᱫᱚ ᱯᱨᱚᱪᱟᱨ ᱜᱮ ᱵᱟᱝ ᱜᱟᱱᱚᱜ ᱛᱟᱯᱮᱭᱟ ᱱᱚᱰᱮ᱾ ᱱᱮᱦᱚᱨ ᱟᱯᱮ ᱠᱟᱱᱟᱞᱮ, ᱟᱯᱮ ᱱᱟᱯᱟᱭ ᱱᱟᱯᱟᱭ ᱪᱟᱞᱟᱜ ᱯᱮ᱾ ᱦᱮᱸ, ᱟᱯᱮ ᱢᱚᱞᱤᱠ ᱚᱫᱷᱤᱠᱟᱨ ᱢᱮᱱᱟᱜᱼᱟ, ᱦᱟᱱᱟ ᱤᱭᱟᱹ ᱨᱮ, ᱱᱚᱣᱟ ᱯᱟᱛᱟ ᱨᱮᱫᱚ ᱵᱟᱝ ᱜᱟᱱᱚᱜ ᱛᱟᱯᱮᱭᱟ᱾ ᱯᱟᱛᱟ ᱠᱚᱢᱤᱴᱤ ᱡᱚᱛᱚ ᱠᱚᱲᱟ ᱠᱚ ᱦᱤᱡᱩᱜ ᱠᱟᱱ ᱛᱟᱞᱮᱭᱟ ᱱᱚᱰᱮ᱾ ᱡᱚᱛᱚ ᱠᱚᱲᱟ ᱠᱚ ᱦᱤᱡᱩᱜ ᱠᱟᱱ ᱛᱟᱞᱮᱭᱟ ᱟᱞᱮ᱾ ᱦᱮᱸ᱾ ᱟᱞᱮ ᱴᱷᱮᱱ ᱞᱮ ᱱᱮᱦᱚᱨᱚᱜ ᱠᱟᱱᱟ, ᱡᱚᱛᱚ ᱴᱩᱠᱩ ᱯᱮ ᱠᱚᱨᱟᱣᱟ, ᱦᱮᱸ᱾ ᱟᱵᱮᱱ ᱫᱚ ᱠᱚᱨᱟᱣ ᱵᱮᱱ᱾ ᱟᱞᱮ ᱡᱟᱦᱟᱸ ᱯᱨᱚᱪᱟᱨ ᱠᱟᱹᱢᱤ, ᱱᱚᱣᱟ ᱫᱚ ᱵᱟᱝ ᱵᱚᱱᱫᱚ ᱛᱟᱞᱮᱭᱟ᱾ ᱟᱯᱮ ᱦᱚᱸ ᱯᱨᱚᱪᱟᱨ ᱯᱮ᱾ ᱟᱯᱮ ᱦᱚᱸ ᱯᱨᱚᱪᱟᱨ ᱛᱟᱵᱚᱱ ᱯᱮ᱾ ᱟᱞᱮ ᱫᱚ ᱵᱟᱞᱮ ᱯᱨᱚᱪᱟᱨ ᱫᱚ, ᱟᱯᱮ ᱫᱚ ᱟᱞᱮ ᱩᱱᱟᱹᱜ, ᱟᱯᱮ ᱞᱮᱠᱟ ᱟᱞᱮ ᱵᱟᱝ ᱤᱭᱟᱹ ᱠᱟᱱ ᱛᱟᱞᱮᱭᱟ, ᱫᱚᱨᱠᱟᱨ ᱵᱟᱝ ᱯᱟᱲᱟᱣ ᱠᱟᱱ ᱛᱟᱞᱮᱭᱟ᱾ ᱦᱮᱸ ᱡᱮ᱾ ᱟᱪᱪᱷᱟ, ᱟᱞᱮ ᱨᱮᱱ ᱠᱚᱲᱟ ᱠᱚ ᱦᱤᱡᱩᱜ ᱠᱟᱱᱟ ᱱᱟᱦᱟᱜ, ᱱᱚᱜᱼᱚᱭ ᱟᱞᱮ ᱡᱚᱛᱚ ᱞᱮ, ᱦᱮᱸ᱾ ᱟᱯᱮ ᱨᱮᱱ ᱥᱩᱫᱷᱟᱝᱥᱩ ᱫᱚ ᱠᱚᱢᱤᱴᱤ ᱨᱮᱠᱚ ᱫᱚᱦᱚ ᱠᱟᱫᱮ ᱛᱟᱞᱮᱭᱟ᱾ ᱟᱯᱮ ᱡᱚᱛᱚ ᱠᱷᱚᱱ ᱵᱟᱯᱮ ᱵᱤᱪᱟᱹᱨ ᱥᱟᱯᱷᱟᱭᱮᱫᱟ, ᱛᱚᱛᱚ ᱩᱱᱤ ᱫᱚ ᱵᱟᱞᱮ ᱟᱲᱟᱜᱮ ᱠᱟᱱᱟ᱾ ᱫᱟᱞ ᱵᱟᱞᱮ ᱫᱟᱞᱮᱭᱟ, ᱛᱚᱞ ᱦᱚᱸ ᱵᱟᱞᱮ ᱛᱚᱞᱮᱭᱟ᱾ ᱟᱯᱮ ᱨᱮᱱ ᱩᱱᱤ ᱥᱩᱫᱷᱟᱝᱥᱩ ᱥᱚᱨᱮᱱ ᱞᱮ ᱥᱟᱵ ᱠᱟᱫᱮᱭᱟ ᱠᱚᱢᱤᱴᱤ ᱨᱮ, ᱦᱮᱸ, ᱚᱸᱰᱮ ᱞᱮ ᱫᱚᱦᱚ ᱠᱟᱫᱮᱭᱟ᱾ ᱦᱮᱸ᱾ ᱟᱯᱮ ᱱᱚᱰᱮ ᱪᱮᱫ ᱞᱟᱹᱜᱤᱫ ᱯᱮ ᱤᱭᱟᱹ? ᱟᱨᱮ ᱜᱚᱢᱠᱮ, ᱟᱞᱮ ᱫᱚ ᱩᱱᱟᱹᱜ ᱫᱚ ᱵᱟᱞᱮ ᱵᱟᱰᱟᱭᱟ᱾ ᱢᱟᱜᱽ ᱥᱤᱢ ᱨᱮ ᱯᱨᱚᱛᱤ ᱵᱚᱪᱷᱚᱨ ᱵᱚᱫᱚᱞᱚᱜᱼᱟ ᱠᱚ᱾ ᱦᱮᱸ? ᱚᱱᱟ ᱯᱮ ᱵᱟᱰᱟᱭᱟ ᱟᱢ? ᱚᱱᱟ ᱫᱚ ᱟᱲᱟᱜ ᱢᱮᱥᱮ᱾ ᱟᱯᱮ ᱯᱮ ᱢᱟᱹᱡᱷᱤᱭᱟ ᱥᱮᱸᱜᱮᱞ? ᱦᱮᱸ? ᱥᱮ ᱫᱟᱜ ᱛᱮᱯᱮ ᱵᱚᱸᱜᱟᱭᱟ ᱟᱯᱮ? ᱦᱮᱸ? ᱡᱟᱦᱟᱸᱭ ᱠᱩᱥᱤᱭᱟᱜ ᱯᱮ ᱱᱚᱰᱮ ᱪᱮᱫ ᱞᱮ ᱯᱮ ᱟᱹᱜᱩ ᱠᱟᱜᱼᱟ? ᱟᱞᱮ ᱥᱳᱥᱟᱞ ᱢᱤᱰᱤᱭᱟ ᱞᱟᱦᱟ ᱨᱮ ᱟᱲᱟᱜ ᱠᱟᱫᱟᱞᱮ᱾ ᱥᱳᱥᱟᱞ ᱢᱤᱰᱤᱭᱟ ᱞᱮ ᱟᱲᱟᱜ ᱠᱟᱫᱟᱞᱮ, ᱟᱯᱮ ᱞᱮ ᱧᱟᱢ ᱞᱮᱠᱷᱟᱱ ᱞᱮ ᱵᱟᱦᱨᱮ ᱠᱟᱯᱮᱭᱟ᱾ ᱟᱯᱮ ᱫᱚ ᱪᱮᱫ ᱞᱮᱠᱟ ᱯᱮ ᱵᱟᱲᱟᱭ ᱛᱩᱞᱩᱡ ᱪᱮᱫᱟᱜ ᱯᱮ ᱤᱭᱟᱹ ᱠᱟᱫᱟ ᱱᱚᱣᱟ ᱯᱮ ᱯᱨᱚᱪᱟᱨ ᱫᱟᱯᱮ? ᱦᱮᱸ? ᱟᱞᱮ ᱥᱚᱝᱵᱤᱫᱷᱟᱱ ᱨᱮᱱᱟᱜ ᱫᱟᱭᱤᱛᱛᱚ ᱠᱟᱱᱟ᱾ ᱦᱮᱸ, ᱪᱟᱞᱟᱜ ᱯᱮ᱾ ᱵᱚᱞᱚ ᱠᱚᱨᱛᱮ ᱜᱮᱞᱮ ᱟᱢ ᱥᱚᱝᱵᱤᱫᱷᱟᱱ ᱵᱟᱭ ᱮᱞᱟᱣᱟ ᱚᱸᱰᱮ᱾ ᱚᱱᱟᱢ ᱵᱟᱰᱟᱭᱟ? ᱥᱚᱝᱵᱤᱫᱷᱟᱱ ᱨᱮ ᱟᱢ ᱛᱤᱱᱟᱹᱜ ᱴᱟᱠᱟᱢ ᱡᱚᱜᱟᱲ ᱠᱟᱫᱟ? ᱥᱚᱨᱠᱟᱨᱤ ᱠᱳᱨᱴ ᱨᱮ ᱡᱩᱫᱤ ᱵᱤᱪᱟᱹᱨ ᱦᱩᱭᱩᱜ ᱛᱟᱢᱟ, ᱛᱤᱱᱟᱹᱜ ᱴᱟᱠᱟᱢ ᱡᱚᱜᱟᱲ ᱠᱟᱫᱟ ᱟᱢ? ᱛᱤᱱᱟᱹᱜ ᱴᱟᱠᱟᱢ ᱡᱚᱜᱟᱲ ᱠᱟᱫᱟ ᱠᱳᱨᱴ ᱨᱮ ᱵᱤᱪᱟᱹᱨ ᱞᱟᱹᱜᱤᱫ ᱛᱮ? ᱦᱮᱸ? ᱟᱢ ᱫᱚ ᱥᱚᱝᱵᱤᱫᱷᱟᱱ ᱟᱭᱤᱱ, ᱥᱟᱱᱛᱟᱲ ᱥᱟᱶᱛᱟ ᱥᱚᱝᱵᱤᱫᱷᱟᱱ ᱟᱭᱤᱱ ᱫᱚ ᱵᱟᱞᱮ ᱢᱟᱱᱟᱣᱟ᱾ ᱡᱚᱛᱚ ᱦᱚᱲ ᱨᱮᱸᱜᱮᱡ ᱦᱚᱲ ᱠᱟᱱᱟ, ᱠᱟᱹᱢᱤ ᱡᱚᱝ ᱦᱚᱲ ᱠᱟᱱᱟᱞᱮ᱾ ᱠᱳᱨᱴ ᱨᱮ ᱩᱠᱤᱞ ᱫᱚ ᱴᱟᱠᱟ ᱫᱚ ᱵᱟᱞᱮ ᱮᱢ ᱫᱟᱲᱮᱭᱟᱭᱟ᱾ ᱵᱩᱡᱷᱟᱹᱣ ᱠᱮᱫᱟ ᱯᱮ? ᱠᱳᱨᱴ ᱨᱮ ᱴᱟᱠᱟ ᱫᱚ ᱵᱟᱞᱮ ᱮᱢ ᱫᱟᱲᱮᱭᱟᱭᱟ᱾ ᱟᱞᱮ ᱵᱟᱞᱮ ᱯᱨᱚᱪᱟᱨ ᱦᱚᱪᱚᱣᱟᱜᱼᱟ ᱱᱚᱰᱮ, ᱚᱱᱟ ᱫᱚ ᱟᱞᱮᱭᱟᱜ ᱠᱚᱨᱛᱚᱵᱵᱚ ᱠᱟᱱ ᱛᱟᱞᱮᱭᱟ᱾ ᱟᱯᱮ ᱯᱮ ᱯᱨᱚᱪᱟᱨ᱾ ᱟᱞᱮ ᱫᱚᱞᱮ ᱯᱨᱚᱪᱟᱨ ᱜᱮᱭᱟ᱾ ᱦᱮᱸ? ᱯᱨᱚᱪᱟᱨ ᱜᱮᱭᱟ? ᱟᱪᱪᱷᱟ, ᱟᱞᱮ ᱨᱮᱱ ᱠᱚᱲᱟ ᱠᱚ ᱟᱨᱚ ᱠᱚ ᱦᱤᱡᱩᱜ ᱠᱟᱱᱟ ᱠᱚ ᱱᱟ᱾ ᱱᱚᱰᱮ ᱵᱟᱞᱮ ᱯᱨᱚᱪᱟᱨ ᱦᱚᱪᱚᱣᱟᱜᱼᱟ᱾ ᱱᱚᱰᱮ ᱫᱚ ᱵᱟᱞᱮ ᱯᱨᱚᱪᱟᱨ᱾ ᱦᱮᱸ? ᱦᱮᱸ᱾ ᱟᱞᱮ ᱞᱮ ᱯᱨᱚᱪᱟᱨᱟ᱾ ᱟᱞᱮ ᱞᱮ ᱯᱨᱚᱪᱟᱨᱟ᱾ ᱯᱨᱚᱥᱟᱥᱚᱱ ᱫᱚ ᱪᱮᱫ? ᱟᱞᱮ ᱨᱮᱱ ᱠᱟᱱᱟ ᱠᱚ᱾ ᱟᱞᱮ ᱨᱮᱱ ᱠᱟᱱᱟ ᱠᱚ᱾ ᱦᱳᱭ, ᱠᱚᱢᱤᱴᱤ ᱟᱞᱮ ᱨᱮᱱ ᱠᱟᱱᱟ ᱠᱚ ᱯᱨᱚᱥᱟᱥᱚᱱ᱾ ᱪᱮᱫ ᱦᱚᱸ ᱟᱭᱤᱱ ᱯᱮ ᱩᱫᱩᱜ ᱮᱫᱟ, ᱦᱮᱸ? ᱪᱮᱫ ᱦᱚᱸ ᱟᱭᱤᱱ? ᱠᱳᱨᱴ ᱨᱮ ᱵᱤᱪᱟᱹᱨ ᱦᱩᱭᱩᱜᱼᱟ, ᱯᱚᱭᱥᱟ ᱯᱮ ᱮᱢ ᱫᱟᱲᱮᱭᱟᱜᱼᱟ? ᱦᱮᱸ? ᱟᱞᱮ ᱫᱚ ᱵᱟᱹᱱᱩᱜ ᱛᱟᱞᱮᱭᱟ, ᱟᱞᱮ ᱫᱚ ᱠᱳᱨᱴ ᱨᱮ ᱵᱟᱞᱮ ᱥᱮᱱ ᱫᱟᱲᱮᱭᱟᱜᱼᱟ᱾ ᱟᱞᱮ ᱟᱹᱛᱩ ᱢᱟᱹᱡᱷᱤ ᱴᱷᱮᱱ ᱜᱮᱞᱮ ᱵᱤᱪᱟᱹᱨ ᱦᱚᱪᱚᱭᱟ, ᱱᱚᱰᱮ ᱜᱮᱞᱮ ᱥᱟᱯᱷᱟ ᱦᱚᱪᱚᱭᱟ ᱟᱞᱮ ᱫᱚ᱾ ᱦᱮᱸ, ᱱᱚᱰᱮ ᱜᱮᱞᱮ ᱥᱟᱯᱷᱟ ᱦᱚᱪᱚᱭᱟ᱾ ᱱᱚᱰᱮ ᱥᱮᱸᱜᱮᱞ ᱢᱟᱹᱡᱷᱤ ᱫᱚ ᱱᱚᱰᱮ ᱫᱚ ᱵᱟᱞᱮ ᱪᱟᱞᱟᱣ ᱦᱚᱪᱚ ᱠᱟᱱᱟ ᱱᱚᱰᱮ ᱫᱚ᱾ ᱵᱩᱡᱷᱟᱹᱣ ᱠᱮᱫᱟ ᱯᱮ ᱥᱮ? ᱥᱟᱨᱟ ᱵᱷᱟᱨᱚᱛ, ᱚᱱᱟ ᱮᱴᱟᱜ ᱵᱷᱟᱨᱚᱛ ᱨᱮᱱᱟᱜ ᱵᱚᱨᱚ ᱯᱟᱛᱟ ᱨᱮᱫᱚ ᱵᱟᱞᱮ ᱯᱨᱚᱪᱟᱨ ᱦᱚᱪᱚ ᱟᱯᱮᱭᱟ ᱱᱚᱰᱮ ᱫᱚ᱾ ᱟᱞᱮ ᱠᱚᱢᱤᱴᱤ ᱠᱚᱲᱟ ᱠᱚ ᱦᱩᱭᱩᱜ ᱠᱟᱱᱟ ᱦᱟᱸᱜ, ᱟᱯᱮ ᱫᱚᱠᱚ ᱤᱫᱤᱭᱮᱫ ᱯᱮᱭᱟ᱾ ᱟᱯᱮ ᱠᱩᱲᱤ ᱦᱚᱯᱚᱱ ᱪᱮᱫ ᱟᱯᱮ ᱛᱤ ᱵᱟᱞᱮ ᱞᱟᱜᱟᱣᱟ᱾ ᱢᱮᱱᱠᱷᱟᱱ ᱟᱞᱮ ᱠᱩᱲᱤ ᱠᱚᱦᱚᱸ ᱦᱤᱡᱩᱜ ᱠᱟᱱ ᱛᱟᱞᱮᱭᱟ ᱠᱚ, ᱟᱞᱮ ᱵᱷᱚᱞᱮᱱᱴᱤᱭᱟᱨ ᱠᱚ᱾ ᱦᱩᱭᱩᱜ ᱠᱟᱱᱟ ᱪᱮᱫ, ᱱᱩᱠᱩ ᱥᱮᱸᱜᱮᱞ ᱢᱟᱹᱡᱷᱤ ᱵᱚᱫᱚᱞ ᱦᱮᱡ ᱠᱟᱱᱟ ᱠᱚ, ᱢᱟᱹᱡᱷᱤ ᱵᱚᱫᱚᱞ ᱦᱮᱡ ᱠᱟᱱᱟ ᱠᱚ᱾ ᱟᱫᱚ ᱟᱵᱚ ᱫᱚ ᱨᱮᱸᱜᱮᱡ ᱦᱚᱲ, ᱠᱟᱹᱢᱤ ᱡᱚᱝ ᱦᱚᱲ, ᱟᱵᱚ ᱡᱟᱦᱟᱸ ᱵᱚᱱ ᱠᱷᱚᱭ ᱠᱷᱟᱹᱯᱟᱹᱨᱤ ᱞᱮᱠᱷᱟᱱ ᱟᱵᱚ ᱱᱩᱠᱩ ᱡᱟᱦᱟᱸ ᱥᱚᱝᱵᱤᱫᱷᱟᱱ ᱟᱭᱤᱱ ᱠᱚ ᱩᱫᱩᱜᱟ, ᱱᱩᱠᱩ ᱫᱚ ᱚᱸᱰᱮ ᱠᱳᱨᱴ ᱨᱮ ᱵᱤᱪᱟᱹᱨ ᱞᱟᱹᱜᱤᱫ ᱠᱚ ᱤᱫᱤ ᱠᱚ ᱞᱟᱹᱜᱤᱫ ᱠᱚ ᱠᱩᱨᱩᱢᱩᱴᱩᱭᱟ᱾ ᱮᱵᱟᱨ ᱟᱢ ᱨᱮᱸᱜᱮᱡ ᱦᱚᱲ ᱛᱤᱱᱟᱹᱜ ᱴᱟᱠᱟᱢ ᱮᱢ ᱫᱟᱲᱮᱭᱟᱭᱟ? ᱟᱞᱮ ᱞᱮ ᱠᱷᱚᱡᱚᱜ ᱠᱟᱱᱟ ᱢᱟᱹᱡᱷᱤ ᱵᱚᱫᱚᱞ ᱠᱚᱫᱚ ᱵᱟᱝ ᱜᱟᱱᱚᱜᱼᱟ᱾ ᱡᱟᱦᱟᱸᱭ ᱢᱟᱹᱡᱷᱤ ᱢᱮᱱᱟᱭ ᱩᱱᱤ ᱜᱮ ᱛᱟᱦᱮᱱᱟᱭ᱾ ᱟᱨ ᱱᱚᱣᱟ ᱠᱚᱫᱚ ᱯᱷᱟᱞᱛᱩ ᱱᱚᱰᱮ ᱫᱚ ᱟᱞᱚᱯᱮ ᱯᱨᱚᱪᱟᱨ ᱵᱟᱲᱟᱭᱟ ᱱᱚᱰᱮ ᱫᱚ᱾ ᱱᱚᱰᱮ ᱫᱚ ᱵᱟᱞᱮ ᱯᱨᱚᱪᱟᱨ ᱦᱚᱪᱚ ᱯᱮᱭᱟ᱾ ᱦᱮᱸ ᱥᱮ? ᱱᱚᱣᱟ ᱫᱚ ᱵᱟᱞᱮ ᱵᱩᱡᱷᱟᱹᱣ ᱦᱚᱪᱚ ᱯᱮᱭᱟ ᱟᱯᱮ᱾ ᱦᱮᱸ᱾ ᱢᱮᱱᱟᱜ ᱛᱟᱵᱚᱱᱟ, ᱟᱞᱮᱭᱟᱜ ᱦᱚᱠ ᱢᱮᱱᱟᱜ ᱛᱟᱞᱮᱭᱟ ᱯᱨᱚᱪᱟᱨ ᱨᱮᱱᱟᱜ᱾ ᱟᱯᱮᱭᱟᱜ ᱦᱚᱠ ᱫᱚ ᱦᱟᱱᱟ ᱦᱟᱴ ᱵᱟᱡᱟᱨ ᱨᱮ ᱪᱟᱞᱟᱜ ᱯᱮ ᱥᱮ᱾ ᱥᱟᱱᱛᱟᱲ ᱯᱟᱛᱟ ᱱᱚᱰᱮ ᱫᱚ ᱵᱟᱞᱮ ᱤᱭᱟᱹ᱾ ᱱᱚᱰᱮ ᱥᱟᱹᱨᱤ ᱫᱷᱚᱨᱚᱢ ᱨᱮᱱ ᱢᱟᱹᱡᱷᱤ ᱢᱮᱱᱟᱜ ᱠᱚᱣᱟ ᱱᱚᱰᱮ ᱫᱚ᱾ ᱥᱟᱹᱨᱤ ᱫᱷᱚᱨᱚᱢ ᱨᱮᱱ ᱢᱟᱹᱡᱷᱤ ᱢᱮᱱᱟᱜ ᱠᱚᱣᱟ᱾ ᱦᱮᱸ ᱥᱮ? ᱱᱚᱰᱮ ᱫᱚ ᱵᱟᱝ, ᱢᱟᱹᱡᱷᱤ ᱫᱚ ᱵᱟᱞᱮ ᱵᱚᱫᱚᱞ ᱦᱚᱪᱚ ᱯᱮᱭᱟ ᱱᱚᱰᱮ ᱫᱚ᱾ ᱦᱮᱸ ᱥᱮ? ᱟᱯᱮ ᱫᱚ ᱠᱳᱨᱴ ᱨᱮᱯᱮ ᱵᱤᱪᱟᱹᱨ, ᱟᱞᱮ ᱫᱚ ᱠᱳᱨᱴ ᱨᱮ ᱵᱟᱞᱮ ᱵᱤᱪᱟᱹᱨ ᱫᱟᱲᱮᱭᱟᱜᱼᱟ ᱟᱞᱮ ᱫᱚ᱾ ᱟᱞᱮ ᱡᱟᱦᱟᱱᱟᱜ ᱠᱟᱹᱭ ᱦᱩᱭ ᱛᱟᱞᱮᱭᱟ, ᱟᱹᱛᱩ ᱢᱟᱹᱡᱷᱤ ᱴᱷᱮᱱ ᱞᱮ ᱵᱤᱪᱟᱹᱨ ᱦᱚᱪᱚᱭᱟ᱾ ᱟᱫᱚ ᱟᱯᱮ ᱫᱚ ᱥᱚᱝᱵᱤᱫᱷᱟᱱ ᱟᱹᱭᱤᱱ ᱫᱚ ᱠᱳᱨᱴ ᱨᱮ ᱵᱤᱪᱟᱹᱨ ᱦᱩᱭᱩᱜᱼᱟ᱾ ᱵᱩᱡᱷᱟᱹᱣ ᱠᱮᱫᱟ ᱯᱮ? ᱠᱳᱨᱴ ᱨᱮ ᱵᱤᱪᱟᱹᱨ ᱦᱩᱭᱩᱜᱼᱟ᱾ ᱠᱳᱨᱴ ᱨᱮᱫᱚ ᱚᱠᱚᱭ ᱴᱷᱮᱱ ᱴᱟᱠᱟ ᱢᱮᱱᱟᱜᱼᱟ? ᱴᱟᱠᱟ ᱨᱮ ᱫᱟᱲᱮ ᱢᱮᱱᱟᱜᱼᱟ, ᱦᱮᱴᱮᱡ ᱠᱟᱛᱮ ᱤᱫᱤ ᱠᱟᱫᱟ ᱢᱮᱱᱛᱮ᱾ ᱦᱮᱸ? ᱴᱟᱠᱟ ᱨᱮ ᱫᱟᱲᱮ ᱢᱮᱱᱟᱜᱼᱟ, ᱦᱮᱴᱮᱡ ᱠᱟᱛᱮ ᱩᱠᱤᱞ ᱥᱟᱝ ᱛᱮ ᱮᱢᱟᱭ᱾ ᱢᱮᱱᱟ ᱩᱰᱩᱠ ᱢᱮ, ᱢᱮᱱᱟ ᱩᱰᱩᱠ ᱢᱮ ᱚᱸᱰᱮ ᱯᱩᱨᱟᱹ᱾ ᱦᱮᱸ᱾ ᱦᱮᱸ, ᱥᱟᱞᱠᱷᱟᱱ ᱢᱩᱨᱢᱩ ᱠᱟᱱᱟ ᱠᱚ᱾ ᱥᱟᱱᱛᱟᱞᱤ ᱵᱷᱟᱥᱟ᱾ ᱱᱚᱰᱮ ᱫᱷᱚᱨᱢᱚ᱾ ᱮᱠᱫᱚᱢ ᱱᱚᱰᱮ ᱵᱤᱪᱟᱹᱨ ᱠᱟᱛᱮ ᱯᱮ, ᱥᱟᱯᱷᱟ ᱠᱟᱛᱮ ᱯᱮ ᱪᱟᱞᱟᱜᱼᱟ, ᱛᱚᱵᱮ ᱞᱮ ᱟᱲᱟᱜ ᱯᱮᱭᱟ᱾ ᱥᱟᱯᱷᱟ ᱠᱟᱛᱮ ᱯᱮ ᱪᱟᱞᱟᱜᱼᱟ, ᱛᱚᱵᱮ ᱞᱮ ᱟᱲᱟᱜ ᱯᱮᱭᱟ᱾ ᱠᱩᱲᱵᱤ ᱚᱠᱚᱭ? ᱟᱞᱮ ᱞᱮ ᱵᱟᱞᱮ ᱟᱱᱫᱳᱞᱚᱱ ᱠᱟᱫᱟ᱾ ᱟᱹᱰᱤ ᱞᱮ ᱟᱱᱫᱳᱞᱚᱱ, ᱮᱠᱷᱚᱱ ᱞᱮ ᱟᱱᱫᱳᱞᱚᱱ ᱜᱮᱭᱟ᱾ ᱱᱤᱛ ᱦᱚᱸᱞᱮ ᱟᱱᱫᱳᱞᱚᱱ ᱜᱮᱭᱟ᱾ ᱱᱤᱛ ᱦᱚᱸᱞᱮ ᱟᱱᱫᱳᱞᱚᱱ ᱜᱮᱭᱟ᱾ ᱪᱮᱫ ᱯᱮ ᱞᱟᱹᱭᱫᱟ? ᱟᱯᱮ ᱜᱮᱯᱮ ᱟᱱᱫᱳᱞᱚᱱ ᱫᱟ ᱥᱮ ᱪᱮᱫ? ᱟᱨᱮ᱾ ᱨᱟᱥᱛᱟ ᱫᱚ ᱚᱠᱚᱭ ᱩᱫᱩᱜ ᱠᱟᱜ ᱠᱚᱣᱟ ᱠᱩᱲᱵᱤ? ᱦᱮᱸ? ᱠᱩᱲᱵᱤ ᱨᱟᱥᱛᱟ ᱚᱠᱚᱭ ᱩᱫᱩᱜ ᱠᱟᱜ ᱠᱚᱣᱟ, ᱦᱮᱸ? ᱨᱟᱥᱛᱟ ᱫᱚ ᱟᱯᱮ ᱥᱟᱞᱠᱷᱟᱱ ᱢᱩᱨᱢᱩ ᱠᱚ ᱩᱫᱩᱜ ᱠᱟᱫᱮᱭᱟᱭ᱾ ᱵᱩᱡᱽ ᱠᱮᱫᱟ ᱯᱮ ᱥᱮ? ᱥᱟᱞᱠᱷᱟᱱ᱾ ᱦᱮᱸ, ᱟᱯᱮ ᱵᱤᱪᱟᱹᱨ ᱠᱟᱛᱮ ᱯᱮ ᱪᱟᱞᱟᱜ ᱛᱮᱦᱮᱧ ᱫᱚ, ᱟᱯᱮ ᱫᱚ ᱵᱟᱞᱮ ᱵᱟᱹᱜᱤᱭᱟᱯᱮ ᱠᱟᱱᱟ ᱛᱮᱦᱮᱧ ᱫᱚ᱾ ᱱᱩᱠᱩ ᱱᱚᱰᱮ ᱠᱚ ᱯᱨᱚᱪᱟᱨ ᱠᱮᱫᱟ᱾ ᱦᱮᱸ? ᱱᱩᱠᱩ ᱱᱚᱰᱮ ᱠᱚ ᱯᱨᱚᱪᱟᱨ ᱠᱟᱱᱟ, ᱱᱚᱜᱼᱚᱭ ᱦᱮᱱᱰᱵᱤᱞ ᱠᱟᱱᱟ᱾ ᱱᱚᱰᱮ ᱠᱷᱚᱱ ᱫᱚ ᱯᱮ ᱦᱮᱡ ᱠᱟᱱᱟ᱾ ᱪᱟᱞᱟᱜ ᱯᱮ᱾ ᱚᱠᱟᱨᱮ ᱵᱟᱞᱮ ᱤᱫᱤ ᱟᱞᱚ ᱠᱟᱲᱟ ᱜᱮ ᱢᱟᱰᱮ ᱞᱟᱹᱭ ᱟᱠᱚ ᱯᱮ᱾ স্যার, এনার হাত থেকে কাগজগুলো নিয়ে নিন। হাত থেকে কাগজ নেওয়া হয়েছে, হাত থেকে কাগজ নেওয়া হয়েছে।